ᱤᱧ ᱥᱩᱢᱚᱛᱤ ᱦᱟᱸᱥᱫᱟ ᱚᱯᱷᱤᱥᱤᱭᱟᱞ ᱪᱮᱱᱮᱞ ᱨᱮ ᱥᱟᱱᱟᱢ ᱠᱚᱜᱮ ᱥᱟᱹᱜᱩᱱ ᱥᱮᱛᱟᱜ ᱡᱚᱦᱟᱨ᱾ ᱟᱥᱟᱜ ᱠᱟᱹᱱᱟᱹᱧ ᱡᱟᱹᱱᱤᱡ ᱠᱷᱟᱱ ᱥᱟᱱᱟᱢ ᱠᱚᱜᱮ ᱱᱟᱯᱟᱭ ᱜᱮ ᱢᱮᱱᱟᱜ ᱯᱮ ᱛᱟᱵᱚᱱᱟ ᱟᱨ ᱱᱟᱯᱟᱭ ᱜᱮ ᱛᱟᱦᱮᱱ ᱛᱟᱵᱚᱱ ᱯᱮ᱾ ᱟᱞᱮ ᱦᱚᱸ ᱱᱟᱯᱟᱭ ᱜᱮ ᱦᱮᱱᱟᱜ ᱞᱮᱭᱟ᱾ ᱟᱨ ᱛᱮᱦᱮᱧ ᱫᱚ ᱥᱮᱛᱟᱜ ᱥᱮᱛᱟᱜ ᱜᱮᱧ ᱵᱷᱤᱰᱤᱭᱳᱭᱮᱫᱟ᱾ ᱟᱨ ᱵᱷᱤᱰᱤᱭᱳ ᱫᱚ ᱧᱮᱞ ᱛᱟᱵᱚᱱ ᱯᱮ, ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣᱟ ᱠᱚᱢᱮᱱᱴ ᱠᱟᱛᱮ ᱵᱟᱲᱟᱭ ᱦᱚᱪᱚᱭᱤᱧ ᱯᱮ᱾ ᱟᱨ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱪᱚᱞᱚ ᱮᱱᱠᱷᱟᱱ ᱵᱷᱤᱰᱤᱭᱳ ᱜᱮᱵᱚᱱ ᱧᱮᱞ ᱜᱚᱫ ᱞᱮᱜᱮ᱾ ᱦᱟᱹᱠᱩ ᱯᱮ ᱧᱮᱞ ᱧᱟᱢᱮᱫ ᱠᱚᱣᱟ, ᱢᱤᱫ ᱛᱷᱟᱹᱨᱤ ᱟᱹᱜᱩ ᱟᱠᱟᱫ ᱠᱚᱣᱟᱭ ᱤᱪᱟᱹᱜ ᱦᱟᱹᱠᱩ᱾ ᱟᱨ ᱪᱮᱫᱠᱟᱭ ᱥᱟᱞᱟᱭᱮᱫ ᱠᱚᱣᱟ, ᱦᱟᱱᱮ ᱱᱟᱦᱟᱜ ᱵᱞᱮᱰ ᱠᱚᱛᱮ ᱜᱮᱫ ᱟᱛᱮ ᱱᱟᱦᱟᱜ ᱞᱟᱡ ᱠᱚᱭ ᱚᱰᱚᱠ ᱛᱟᱠᱚ ᱞᱟᱹᱜᱤᱫ᱾ ᱚᱨᱫᱷᱮᱠ ᱮ ᱥᱟᱞᱟ ᱜᱚᱫ ᱟᱠᱟᱫ ᱠᱚᱣᱟ ᱱᱟᱦᱟᱜ, ᱟᱨᱦᱚᱸ ᱚᱨᱫᱷᱮᱠ ᱫᱚ ᱢᱮᱱᱟᱜ ᱠᱚᱜᱮᱭᱟ᱾ ᱟᱨ ᱪᱮᱫᱠᱟ ᱜᱚᱨᱚᱢᱮ ᱠᱟᱱᱛᱮ ᱚᱱᱟ ᱰᱟᱭᱱᱤᱝ ᱨᱮ ᱫᱩᱲᱩᱵ ᱟᱠᱟᱱᱟᱭ ᱯᱟᱝᱠᱷᱟ ᱞᱟᱛᱟᱨ ᱨᱮ, ᱚᱸᱰᱮ ᱜᱮ ᱥᱟᱞᱟᱭᱮᱫ ᱠᱚᱣᱟᱭ᱾ ᱚᱱᱟ ᱞᱮᱫᱮᱭᱟᱹᱧ, ᱢᱮᱛᱟᱭ ᱠᱟᱹᱱᱟᱹᱧ, "ᱟᱞᱚᱢ ᱟᱹᱜᱩ ᱠᱚᱣᱟ, ᱚᱲᱟᱜ ᱨᱮ ᱡᱤᱞ ᱦᱮᱱᱟᱜ ᱜᱮᱭᱟ, ᱡᱤᱞ ᱵᱚ ᱩᱛᱩᱭᱟ ᱛᱮᱦᱮᱧ ᱫᱚ᱾" ᱟᱨ ᱩᱱᱤ ᱫᱚ ᱦᱟᱹᱠᱩ ᱞᱳᱵᱷ ᱫᱚ ᱵᱟᱭ ᱥᱟᱢᱵᱲᱟᱣ ᱫᱟᱲᱮᱭᱟᱜᱼᱟ᱾ ᱟᱨ ᱩᱱᱠᱩ ᱤᱪᱟᱹᱜ ᱦᱟᱹᱠᱩᱭ ᱧᱟᱢ ᱠᱮᱫ ᱠᱚ ᱠᱷᱟᱱ ᱫᱚ ᱟᱨᱚᱭ ᱟᱹᱜᱩ᱾ ᱩᱱᱠᱩ ᱥᱮᱬᱟ ᱤᱪᱟᱹᱜ ᱠᱟᱱᱟ ᱠᱚ, ᱪᱤᱞᱤ ᱤᱪᱟᱹᱜ ᱠᱚ ᱢᱮᱛᱟ ᱠᱚᱣᱟ? ᱱᱩᱠᱩ ᱫᱚ ᱪᱤᱞᱤ ᱤᱪᱟᱹᱜ ᱠᱚ ᱢᱮᱛᱟ ᱠᱚᱣᱟ? ᱱᱩᱠᱩ ᱫᱚ ᱵᱟᱜᱫᱟ ᱠᱟᱱᱟ ᱠᱚ᱾ ᱚ, ᱱᱩᱠᱩ ᱫᱚ ᱵᱟᱜᱫᱟ ᱢᱮᱱᱮᱜᱼᱟ, ᱱᱩᱠᱩ ᱫᱚ ᱵᱟᱜᱫᱟ ᱠᱟᱱᱟ ᱠᱚ᱾ ᱠᱷᱟᱯᱨᱤ ᱛᱮᱫ ᱢᱟᱲᱟᱝ ᱪᱷᱟᱰᱟᱣ ᱠᱮᱫ ᱛᱟᱠᱚᱣᱟ, ᱠᱷᱟᱯᱨᱤ ᱪᱷᱟᱰᱟᱣ ᱠᱟᱛᱮ ᱚᱱᱮ ᱵᱞᱮᱰ ᱛᱮ ᱜᱮᱫᱮᱫ ᱛᱟᱠᱚᱣᱟ ᱫᱮᱭᱟ ᱫᱮᱭᱟ ᱛᱮ, ᱟᱨ ᱦᱟᱱᱮ ᱞᱟᱡ ᱛᱮᱫ ᱮ ᱚᱰᱚᱠᱮᱫ ᱛᱟᱠᱚᱣᱟ᱾ ᱚᱱᱟ ᱞᱟᱡ ᱛᱮᱫ ᱨᱮ ᱢᱮᱱᱟᱭ ᱫᱚᱢᱮ ᱠᱚ ᱚᱸᱡᱽᱨᱟ ᱜᱮᱭᱟ, ᱚᱱᱟ ᱵᱟᱭ ᱡᱚᱢ ᱠᱚᱣᱟ ᱚᱱᱟ᱾ ᱵᱚᱦᱚᱜ ᱨᱮᱦᱚᱸ ᱚᱸᱰᱮ ᱚᱸᱡᱽᱨᱟ ᱦᱮᱱᱟᱜ ᱛᱟᱠᱚᱣᱟ, ᱱᱚᱰᱮ ᱢᱤᱫᱴᱟᱝ ᱜᱮᱫ ᱩᱰᱩᱠᱮᱜᱼᱟ᱾ ᱱᱚᱜᱼᱚᱭ ᱱᱟᱦᱟᱜ᱾ ᱱᱩᱠᱩ ᱫᱚ ᱥᱮᱬᱟ ᱤᱪᱟᱹᱜ ᱠᱟᱱᱟ ᱠᱚ, ᱵᱟᱝ ᱤᱭᱟᱹ ᱞᱮᱠᱷᱟᱱ ᱚᱱᱟ, ᱟᱫᱚ ᱱᱚᱣᱟ ᱜᱮ ᱵᱟᱹᱲᱤᱡᱼᱟ᱾ ᱟᱫᱚ ᱵᱚᱱ ᱞᱟᱹᱭᱟ ᱤᱪᱟᱹᱜ ᱡᱚᱢ ᱫᱚ ᱵᱟᱹᱲᱤᱡᱼᱟ, ᱤᱪᱟᱹᱜ ᱡᱚᱢ ᱫᱚ ᱵᱟᱝ ᱵᱟᱹᱲᱤᱡᱼᱟ᱾ ᱱᱚᱜᱼᱚᱭ ᱱᱟ ᱠᱷᱟᱯᱨᱤ ᱵᱟᱢ ᱪᱷᱟᱰᱟᱣ ᱛᱟᱠᱚᱣᱟ ᱴᱷᱤᱠ ᱢᱚᱛᱚ, ᱪᱷᱟᱰᱟᱣ ᱠᱟᱛᱮ ᱱᱚᱜᱼᱚᱭ ᱞᱟᱡ, ᱱᱚᱜᱼᱚᱭ ᱱᱟ ᱡᱩᱫᱤ ᱵᱟᱢ ᱩᱰᱩᱠ ᱛᱟᱠᱚᱣᱟ, ᱱᱚᱜᱼᱚ ᱱᱟ ᱜᱮ ᱵᱟᱹᱲᱤᱡᱼᱟ᱾ ᱚᱱᱟ ᱫᱚ ᱟᱹᱰᱤ ᱢᱮᱦᱱᱚᱛ ᱠᱟᱛᱮ ᱩᱰᱩᱠ ᱦᱩᱭᱩᱜᱼᱟ, ᱵᱟᱢ ᱤᱭᱟᱹ ᱠᱷᱟᱱ ᱫᱚ ᱟᱞᱚᱢ ᱡᱚᱢ ᱠᱚᱣᱟ᱾ ᱵᱚᱦᱚᱜ ᱴᱷᱮᱱ ᱦᱚᱸ ᱱᱚᱰᱮ ᱢᱤᱫᱴᱟᱝ ᱡᱚᱱᱚᱜ ᱴᱷᱩᱴᱠᱤ ᱞᱮᱠᱟ ᱛᱟᱦᱮᱱ ᱛᱟᱠᱚᱣᱟ᱾ ᱠᱩᱴᱷᱤᱱᱮᱢ ᱧᱩᱛᱩᱢ ᱫᱟᱲᱮᱭᱟᱜ ᱫᱚ, ᱡᱚᱱᱚᱜ ᱴᱷᱩᱴᱠᱤᱢ ᱧᱮᱞ ᱧᱟᱢ ᱠᱮᱭᱟ ᱵᱚᱦᱚᱜ ᱨᱮ, ᱦᱟᱹᱠᱩ ᱵᱚᱦᱚᱜ ᱨᱮ ᱡᱚᱱᱚᱜ ᱴᱷᱩᱴᱠᱤ᱾ ᱚᱱᱟ ᱵᱟᱢ ᱪᱷᱟᱰᱟᱣ ᱞᱮᱠᱷᱟᱱ ᱩᱱᱠᱩ ᱫᱚ ᱠᱷᱟᱨᱟᱯᱟ, ᱞᱟᱡ ᱦᱟᱹᱥᱩ᱾ ᱡᱚᱢ ᱫᱚᱠᱚ ᱴᱷᱤᱠ ᱜᱮᱭᱟ᱾ ᱦᱮᱸ, ᱰᱟᱸᱰᱟ ᱠᱚ ᱦᱟᱹᱥᱩ ᱢᱮᱭᱟ, ᱠᱟᱴᱟ ᱠᱚ ᱦᱟᱹᱥᱩ ᱢᱮᱭᱟ᱾ ᱛᱚᱠᱷᱚᱱ ᱰᱟᱸᱰᱟ ᱠᱚᱫᱚ ᱚᱱᱟ ᱡᱟᱦᱟᱸᱭᱟᱜ ᱵᱟᱛ ᱢᱮᱱᱟᱜ ᱛᱟᱠᱚᱣᱟ, ᱱᱚᱜᱼᱚ ᱱᱟ ᱟᱫᱚᱢ ᱡᱚᱢ ᱧᱟᱢ ᱞᱮᱠᱷᱟᱱ ᱫᱚ ᱱᱚᱜᱼᱚ ᱱᱟ ᱜᱮ ᱵᱟᱛ ᱨᱮᱫᱚᱭ ᱠᱟᱹᱢᱤᱭᱟ᱾ ᱟᱢ ᱜᱮ ᱢᱮᱱ ᱫᱚ ᱰᱷᱮᱨ ᱤᱪᱟᱹᱜ ᱤᱧ ᱡᱚᱢ ᱠᱚ ᱛᱟᱦᱮᱸᱫ ᱛᱮ ᱰᱟᱸᱰᱟ ᱦᱟᱹᱥᱩ ᱞᱤᱫᱤᱧᱟ᱾ ᱟᱫᱚ ᱩᱱᱠᱩ ᱫᱚ ᱚᱲᱟᱜ ᱨᱮᱫᱚ ᱩᱱᱠᱩ ᱯᱟᱴᱟ ᱛᱮ ᱥᱟᱵ ᱠᱟᱹᱴᱤᱡ ᱦᱟᱹᱠᱩ, ᱩᱱᱠᱩ ᱫᱚ ᱟᱫᱚ ᱤᱪᱟᱹᱜ ᱫᱚ ᱟᱫᱚ ᱱᱚᱝᱠᱟᱢ ᱪᱷᱟᱲᱟᱣ ᱫᱟᱲᱮᱭᱟᱜᱼᱟ? ᱫᱚ ᱪᱚᱠᱟᱜ ᱢᱮᱥᱟ ᱛᱚᱜᱚᱡ ᱠᱟᱛᱮᱢ ᱡᱚᱢᱮᱭᱟ᱾ ᱟᱫᱚ ᱮᱱᱠᱷᱟᱱ ᱫᱚ ᱚᱱᱟ ᱵᱟᱫ ᱫᱚ ᱚᱱᱟ ᱫᱚ ᱜᱮᱥ ᱛᱮᱭᱟᱨᱚᱜᱼᱟ, ᱜᱮᱥᱚᱜᱼᱟ᱾ ᱚᱱᱠᱟᱢ ᱯᱷᱟᱨᱪᱟ ᱫᱟᱲᱮᱭᱟᱠᱚ ᱠᱷᱟᱱ ᱫᱚ ᱱᱩᱠᱩ ᱫᱚ ᱚᱱᱟ ᱦᱚᱴᱚᱜ ᱨᱮᱱᱟᱜ ᱤᱭᱟᱹ ᱦᱮᱱᱟᱜ ᱛᱟᱠᱚᱣᱟ ᱱᱚᱰᱮ ᱢᱤᱫᱴᱮᱱ᱾ ᱮᱢᱱᱤᱢ ᱡᱚᱢ ᱠᱟᱠᱚ ᱠᱷᱟᱱ ᱫᱚ ᱟᱫᱚ ᱩᱱᱠᱩ ᱫᱚᱠᱚ ᱵᱟᱹᱲᱤᱡ ᱜᱮᱭᱟ, ᱦᱚᱲᱢᱚ ᱨᱮᱠᱚ ᱵᱟᱹᱲᱤᱡ᱾ ᱢᱮᱱᱠᱷᱟᱱ ᱤᱪᱟᱹᱜᱟᱜ ᱫᱚ ᱵᱟᱹᱲᱤᱡ ᱨᱮᱱᱟᱜ ᱤᱭᱟᱹ᱾ ᱡᱷᱚᱛᱚ ᱡᱤᱭᱟᱹᱞᱤᱭᱟᱜ ᱜᱮ ᱞᱟᱛᱟᱨ ᱫᱷᱟᱨᱮ ᱨᱮᱜᱮ ᱞᱟᱡ ᱛᱟᱦᱮᱱᱟ, ᱮᱱᱠᱷᱟᱱ ᱱᱩᱠᱩ ᱤᱪᱟᱹᱜ ᱦᱟᱹᱠᱩᱣᱟᱜ ᱞᱟᱡ ᱫᱚ ᱫᱮᱭᱟ ᱫᱷᱟᱨᱮ ᱛᱮ ᱛᱟᱦᱮᱱ ᱛᱟᱠᱚᱣᱟ᱾ ᱚᱱᱟ ᱛᱮᱜᱮ ᱫᱮᱭᱟ ᱥᱮᱫ ᱛᱮ ᱜᱮᱫ ᱠᱟᱛᱮᱧ ᱩᱰᱩᱠ ᱛᱟᱠᱚᱣᱟ᱾ ᱚᱱᱠᱟ ᱫᱮᱭᱟ ᱫᱷᱟᱨᱮ ᱛᱮ ᱜᱮᱫ ᱞᱮᱠᱷᱟᱱ ᱜᱮ ᱚᱱᱟ ᱞᱟᱡ᱾ ᱵᱟᱝ, ᱩᱫᱩᱜ ᱧᱚᱜ ᱟᱠᱚ ᱠᱮᱭᱟᱢ ᱥᱮ ᱚᱱᱟ ᱡᱚᱱᱚᱜ ᱴᱩᱴᱠᱤ ᱫᱚ ᱦᱩᱱᱟᱹᱝ᱾ ᱟᱫᱚ ᱡᱚᱱᱚᱜ ᱴᱩᱴᱠᱤ ᱫᱚ ᱤᱱᱠᱟᱹ ᱛᱮᱜᱮ ᱧᱮᱞ ᱧᱟᱢᱚᱜ ᱠᱟᱱᱟ᱾ ᱟᱫᱚ ᱱᱩᱠᱩ ᱫᱚ ᱠᱟᱹᱴᱤᱡ ᱧᱚᱜ ᱜᱮᱭᱟ ᱛᱚ, ᱱᱩᱠᱩᱣᱟᱜ ᱫᱚ ᱩᱱᱟᱹᱜ ᱫᱚ ᱵᱟᱝ ᱴᱷᱤᱠᱟᱹᱜᱼᱟ, ᱚᱱᱟ ᱡᱚᱱᱚᱜ ᱴᱩᱴᱠᱤ ᱞᱮᱠᱟ ᱫᱚ ᱵᱟᱭ ᱧᱮᱞᱚᱜᱼᱟ, ᱚᱸᱡᱽᱨᱟ ᱠᱟᱱᱟ᱾ ᱟᱨ ᱛᱤᱱᱟᱹᱜ ᱢᱟᱨᱟᱝ ᱞᱟᱡ ᱩᱰᱩᱠ ᱮᱱᱟ ᱱᱤᱭᱟᱹ ᱨᱮᱜᱮ᱾ ᱟᱫᱚ ᱱᱚᱣᱟ ᱞᱟᱡ ᱠᱚᱦᱚᱸ ᱵᱟᱢ ᱯᱷᱟᱨᱪᱟ ᱠᱟᱜ ᱠᱷᱟᱱ ᱫᱚᱢ ᱡᱚᱢ ᱜᱩᱲᱭᱟᱹᱣ ᱠᱟᱜᱼᱟ, ᱟᱫᱚ ᱱᱚᱣᱟᱢ ᱡᱚᱢ ᱞᱮᱠᱷᱟᱱ ᱜᱮ ᱞᱟᱡ ᱫᱚ ᱵᱟᱹᱲᱤᱡᱚᱜᱼᱟ᱾ ᱟᱨ ᱤᱭᱟᱹ ᱫᱚ ᱚᱸᱰᱮ ᱦᱚᱴᱚᱜ ᱴᱷᱮᱱ ᱛᱟᱦᱮᱱ ᱛᱟᱠᱚᱣᱟ᱾ ᱱᱚᱣᱟ ᱧᱮᱞ ᱞᱮᱠᱷᱟᱱ ᱫᱚ ᱚᱱᱟ ᱡᱚᱱᱚᱜ ᱴᱷᱩᱴᱠᱤ ᱡᱚᱱᱚᱜ ᱞᱮᱠᱟ ᱜᱮ ᱧᱮᱞᱚᱜᱼᱟ᱾ ᱠᱟᱹᱴᱤᱡ ᱩᱛᱟᱹᱨ ᱠᱚᱦᱚᱸ ᱵᱟᱠᱚ ᱵᱮᱥᱟ, ᱩᱱᱠᱩ ᱫᱚ ᱵᱟᱢ ᱪᱷᱟᱲᱟᱣ ᱫᱟᱲᱮᱭᱟᱭᱟ, ᱱᱚᱣᱟ ᱚᱸᱡᱽᱨᱟ ᱵᱟᱝ ᱪᱷᱟᱲᱟᱜ ᱛᱟᱠᱚᱣᱟ᱾ ᱟᱨ ᱥᱮᱬᱟ ᱠᱚ ᱠᱷᱟᱱ ᱫᱚ ᱪᱷᱟᱲᱟᱣ ᱦᱚᱸᱠᱚ ᱪᱷᱟᱲᱟᱜᱼᱟ ᱟᱨ ᱞᱟᱡ ᱦᱚᱸ ᱩᱰᱩᱠ ᱜᱟᱱᱚᱜᱼᱟ ᱩᱱᱠᱩᱣᱟᱜ᱾ ᱟᱹᱰᱤ ᱨᱚᱠᱚᱢ ᱠᱚ ᱢᱮᱱᱟᱜ ᱠᱚᱣᱟ᱾ ᱚᱱᱮ ᱚᱱᱟ ᱤᱪᱟᱹᱜ ᱦᱟᱹᱠᱩᱭ ᱟᱹᱜᱩ ᱟᱠᱟᱫ ᱠᱚᱣᱟ, ᱩᱱᱠᱩ ᱯᱮ ᱧᱮᱞ ᱧᱟᱢ ᱠᱚᱣᱟ ᱪᱮᱫ ᱞᱮᱠᱟᱭ ᱠᱷᱮᱡᱟ ᱟᱠᱟᱫ ᱠᱚᱣᱟ᱾ ᱚᱱᱛᱮ ᱨᱮ ᱦᱟᱱᱮ ᱚᱱᱟ ᱠᱷᱟᱯᱨᱤ ᱪᱷᱟᱰᱟᱣ ᱟᱠᱟᱫ ᱢᱤᱫ ᱫᱷᱟᱨᱮ ᱨᱮ, ᱟᱨ ᱱᱚᱛᱮ ᱨᱮᱫᱚ ᱦᱟᱹᱠᱩ ᱛᱮ ᱪᱷᱟᱰᱟᱣ ᱟᱠᱟᱫ ᱠᱚᱣᱟ᱾ ᱱᱚᱛᱮ ᱫᱚ ᱩᱱᱠᱩ ᱜᱮᱫ ᱚᱰᱚᱠ ᱟᱠᱟᱫ ᱛᱟᱠᱚ ᱫᱚ ᱞᱟᱡ ᱠᱚ, ᱚᱱᱟ ᱞᱟᱡ ᱛᱮᱫ ᱠᱚ, ᱱᱚᱣᱟ ᱞᱟᱡ ᱪᱷᱟᱰᱟᱣ ᱠᱚ ᱩᱱᱠᱩ᱾ ᱜᱮᱫ ᱫᱚ ᱟᱫᱚ ᱢᱤᱫ ᱫᱷᱟᱣ ᱨᱮ ᱱᱚᱣᱟ ᱠᱷᱟᱱ ᱫᱚ ᱠᱟᱹᱡ ᱥᱩᱵᱤᱫᱷᱟ, ᱪᱷᱟᱲᱟᱣ ᱡᱟᱣᱨᱟ ᱠᱮᱫ ᱠᱚᱣᱟᱢ, ᱟᱫᱚ ᱢᱤᱫ ᱟᱨᱚ ᱛᱷᱟᱹᱨᱤ ᱨᱮ ᱢᱮᱱᱟᱜ ᱠᱚᱜᱮ ᱛᱟᱭᱟ᱾ ᱱᱚᱣᱟ ᱠᱚ ᱵᱟᱡᱟᱨ ᱟᱹᱜᱩ ᱟᱠᱟᱫ ᱛᱤᱧᱟᱹ ᱱᱟᱦᱟᱜ, ᱟᱹᱣᱨᱤᱧ ᱵᱟᱠᱛᱚᱭᱟ ᱩᱱᱠᱩ᱾ ᱱᱚᱣᱟ ᱫᱚ ᱟᱴᱟ ᱠᱟᱱᱟ᱾ ᱱᱚᱜᱼᱚᱭ ᱟᱴᱟᱭ ᱟᱹᱜᱩ ᱟᱠᱟᱫ ᱛᱤᱧᱟᱹ, ᱱᱚᱣᱟ ᱫᱚ ᱪᱟᱣᱞᱮ ᱜᱩᱸᱰᱟᱹᱭ ᱟᱹᱜᱩ ᱟᱠᱟᱫ ᱛᱤᱧᱟᱹ᱾ ᱵᱩᱞᱩᱝ ᱤᱧ ᱞᱟᱜᱟᱣ ᱟᱠᱚ ᱠᱟᱱᱟ᱾ ᱯᱤᱴᱷᱟᱹ ᱨᱮᱜᱮᱧ ᱞᱟᱜᱟᱣ ᱩᱛᱟᱹᱨᱮᱜᱼᱟ, ᱟᱹᱞᱩ ᱠᱚᱨᱮ ᱟᱨ ᱦᱟᱹᱠᱩ ᱠᱚᱨᱮ᱾ ᱱᱚᱣᱟ ᱨᱮᱦᱚᱸ ᱠᱟᱹᱴᱤᱡ ᱤᱧ ᱥᱟᱥᱟᱝᱟᱜ ᱠᱟᱱᱟ, ᱵᱩᱞᱩᱝ ᱤᱧ ᱞᱟᱜᱟᱣ ᱠᱟᱜᱼᱟ᱾ ᱟᱨ ᱢᱟᱠᱷᱟᱣ ᱠᱚᱣᱟ, ᱢᱟᱠᱷᱟᱣ ᱠᱚ ᱦᱩᱭᱮᱱᱟ᱾ ᱟᱫᱚ ᱡᱟᱭᱜᱟ ᱱᱚᱰᱮ ᱫᱚ ᱦᱩᱰᱤᱧ ᱜᱮᱭᱟ, ᱱᱚᱰᱮ ᱜᱮ ᱡᱚᱛᱚ᱾ ᱡᱚᱛᱚᱣᱟᱜ ᱫᱚᱦᱚ ᱦᱩᱭᱩᱜ ᱠᱟᱱᱟ᱾ ᱟᱫᱚ ᱪᱮᱫ ᱮᱢ ᱪᱤᱠᱟᱹᱭᱟ, ᱱᱚᱣᱟ ᱫᱚ ᱚᱲᱟᱜ ᱠᱚᱜᱮ ᱤᱱᱠᱟᱹᱱ ᱛᱟᱵᱚᱱ ᱫᱚ, ᱱᱚᱣᱟ ᱠᱚᱨᱮᱱᱟᱜ ᱚᱲᱟᱜ ᱫᱚ᱾ ᱚᱱᱟ ᱟᱹᱞᱩ ᱦᱚᱧ ᱢᱟᱠᱷᱟᱣ ᱠᱮᱜᱼᱟ, ᱟᱫᱚ ᱱᱤᱛᱚᱜ ᱤᱧ ᱵᱷᱟᱡᱟᱭᱟ᱾ ᱜᱮᱥ ᱤᱧ ᱡᱩᱞ ᱞᱮᱜᱮ᱾ ᱠᱚᱲᱦᱟᱧ ᱰᱷᱟᱠᱟᱣᱮᱫᱟ ᱟᱨ ᱦᱩᱭᱱᱟ᱾ ᱤᱧ ᱵᱷᱟᱡᱟ ᱠᱚᱣᱟ᱾ ᱤᱪᱟᱹᱜ ᱦᱟᱹᱠᱩ ᱫᱚ ᱫᱚᱢᱮ ᱫᱚ ᱵᱟᱝ ᱵᱷᱟᱡᱟ ᱦᱩᱭᱩᱜᱼᱟ, ᱵᱟᱠᱷᱟᱡ ᱠᱚ ᱥᱚᱠᱛᱚᱜᱼᱟ᱾ ᱱᱟᱥᱮ ᱱᱟᱥᱮ ᱜᱮ ᱵᱷᱟᱡᱟ ᱦᱩᱭᱩᱜᱼᱟ᱾ ᱛᱚ ᱩᱞᱴᱤ ᱠᱟᱛᱮᱧ ᱵᱷᱟᱡᱟ ᱦᱩᱭ ᱠᱟᱫ ᱠᱚᱣᱟ ᱱᱩᱠᱩ ᱫᱚ, ᱟᱫᱚᱧ ᱨᱳᱞ ᱠᱚ ᱞᱟᱹᱜᱤᱫᱼᱟ᱾ ᱟᱫᱚ ᱵᱟᱝ, ᱡᱚᱛᱚ ᱜᱮᱵᱚ ᱵᱟᱲᱟᱭᱟ ᱦᱟᱸᱜ, ᱩᱞᱴᱟᱹ ᱩᱞᱴᱤ ᱠᱟᱛᱮ ᱜᱮ ᱦᱟᱹᱠᱩ ᱫᱚ ᱵᱷᱟᱡᱟ ᱦᱩᱭᱩᱜᱼᱟ᱾ ᱡᱟᱦᱟᱱᱟᱜ ᱜᱮᱵᱚ ᱵᱷᱟᱡᱟᱭᱟ ᱩᱞᱴᱟᱹ ᱩᱞᱴᱤ ᱠᱟᱛᱮ ᱜᱮ᱾ ᱟᱫᱚ ᱱᱩᱠᱩᱧ ᱵᱷᱟᱡᱟ ᱟᱠᱟᱫ ᱠᱚᱣᱟ ᱱᱚᱜᱼᱚ ᱱᱚᱝᱠᱟ᱾ ᱫᱚᱢᱮ ᱫᱚ ᱵᱟᱹᱧ ᱵᱷᱟᱡᱟ ᱟᱠᱟᱫ ᱠᱚᱣᱟ, ᱤᱪᱟᱹᱜ ᱦᱟᱹᱠᱩ ᱫᱚ ᱫᱚᱢᱮ ᱵᱷᱟᱡᱟ ᱞᱮᱠᱚ ᱠᱷᱟᱱ ᱫᱚᱠᱚ ᱥᱚᱠᱛᱚᱜᱼᱟ᱾ ᱤᱱᱠᱟᱹ ᱜᱤᱧ ᱵᱷᱟᱡᱟ ᱟᱠᱟᱫ ᱠᱚᱣᱟ᱾ ᱨᱳᱞ ᱠᱚ ᱦᱩᱭᱮᱱᱟ, ᱟᱫᱚᱧ ᱨᱳᱞᱮᱫ ᱠᱚᱣᱟ᱾ ᱵᱷᱟᱡᱟ ᱦᱩᱭ ᱠᱮᱫ ᱠᱚᱣᱟᱧ, ᱟᱫᱚ ᱱᱤᱛ ᱫᱚ ᱟᱨ ᱟᱹᱞᱩᱧ ᱵᱷᱟᱡᱟᱭᱟ᱾ ᱱᱚᱣᱟ ᱥᱩᱱᱩᱢ ᱜᱮ ᱠᱟᱹᱴᱤᱡ ᱤᱧ ᱫᱩᱞ ᱡᱩᱴᱤᱡᱟᱜᱼᱟ᱾ ᱟᱨ ᱵᱮᱴᱟᱭ ᱵᱟᱵᱟ ᱦᱟᱹᱠᱩᱭ ᱥᱟᱞᱟ ᱟᱠᱟᱫ ᱠᱚᱣᱟ ᱛᱚ, ᱟᱨ ᱫᱟᱹᱲᱭᱟᱹ ᱠᱚᱫᱚ ᱤᱱᱠᱟᱹ ᱜᱮ ᱫᱚᱦᱚ ᱟᱠᱟᱫ ᱛᱟᱠᱚᱣᱟ, ᱵᱟᱭ ᱪᱷᱟᱰᱟᱣ ᱟᱠᱟᱫ ᱛᱟᱠᱚᱣᱟ ᱫᱟᱹᱲᱭᱟᱹ ᱠᱚᱦᱚᱸ᱾ ᱟᱫᱚ ᱦᱟᱹᱠᱩ ᱫᱚᱧ ᱵᱷᱟᱡᱟ ᱦᱩᱭ ᱠᱮᱫ ᱠᱚᱣᱟ, ᱤᱧ ᱨᱳᱞᱮᱫ ᱠᱚᱣᱟ᱾ ᱫᱟᱹᱲᱭᱟᱹ ᱠᱚᱫᱚ ᱠᱚ ᱡᱚᱢ ᱜᱮᱭᱟ ᱤᱪᱟᱹᱜ ᱦᱟᱹᱠᱩᱣᱟᱜ ᱫᱚ, ᱚᱱᱟᱛᱮ ᱫᱟᱹᱲᱭᱟᱹ ᱫᱚ ᱵᱟᱭ ᱪᱷᱟᱰᱟᱣ ᱟᱠᱟᱫ ᱛᱟᱠᱚᱣᱟ᱾ ᱩᱱᱠᱩ ᱯᱟᱨᱚᱢ ᱠᱚᱭ ᱫᱚᱦᱚ ᱟᱠᱟᱫ ᱠᱚᱣᱟ᱾ ᱥᱩᱱᱩᱢᱤᱧ ᱫᱩᱞ ᱡᱩᱴᱤᱡᱟᱜ ᱠᱟᱱᱟ᱾ ᱱᱚᱣᱟ ᱨᱮᱜᱮ ᱟᱹᱞᱩᱧ ᱵᱷᱟᱡᱟᱭᱟ ᱪᱚᱯ ᱨᱮ᱾ ᱟᱹᱞᱩᱧ ᱠᱷᱟᱸᱡᱚᱭᱮᱫᱼᱟ᱾ ᱟᱞᱮ ᱫᱚ ᱵᱩᱞᱩᱝ ᱥᱟᱥᱟᱝ ᱜᱮ ᱥᱩᱫᱷᱩᱧ ᱞᱟᱜᱟᱣ ᱠᱟᱜᱼᱟ, ᱪᱮᱫ ᱦᱚᱸ ᱵᱟᱹᱧ ᱞᱟᱜᱟᱣ ᱠᱟᱜᱼᱟ᱾ ᱥᱩᱱᱩᱢ ᱞᱚᱞᱚ ᱠᱟᱱᱟ, ᱟᱹᱞᱩ ᱫᱚᱧ ᱨᱳᱞ ᱠᱮᱜᱼᱟ᱾ ᱱᱚᱣᱟ, ᱚᱱᱟ ᱥᱩᱱᱩᱢ ᱨᱮᱜᱮᱧ ᱩᱛᱩᱭᱮᱫᱟ, ᱛᱮᱡᱽ ᱯᱟᱛᱟ ᱢᱤᱫᱴᱮᱱ ᱢᱮᱱᱟᱜᱼᱟ᱾ ᱟᱨ ᱱᱚᱣᱟ ᱫᱚ ᱢᱟᱹᱨᱤᱪ ᱟᱨ ᱯᱮᱸᱭᱟᱡᱽ, ᱢᱟᱹᱨᱤᱪ ᱟᱨ ᱯᱮᱸᱭᱟᱡᱽ ᱤᱧ ᱨᱤᱫ ᱠᱟᱜᱼᱟ᱾ ᱟᱨ ᱜᱚᱴᱟ ᱜᱚᱴᱟ ᱜᱮ, ᱫᱚᱢᱮ ᱫᱚ ᱵᱟᱹᱧ ᱢᱤᱦᱤ ᱠᱟᱜᱼᱟ, ᱱᱚᱜᱼᱚᱭ ᱱᱚᱝᱠᱟ᱾ ᱟᱨ ᱱᱚᱣᱟ ᱜᱮᱧ ᱠᱷᱟᱸᱡᱚᱭᱟ ᱱᱤᱛᱚᱜ ᱫᱚ᱾ ᱠᱚᱢ ᱵᱮᱥᱤ ᱡᱚᱛᱚ ᱜᱮᱵᱚ ᱵᱟᱲᱟᱭᱟ ᱤᱥᱤᱱ ᱫᱚ, ᱛᱚᱵᱮ ᱚᱠᱚᱭ ᱠᱚ ᱚᱠᱟ ᱞᱮᱠᱟ ᱵᱚ ᱤᱥᱤᱱᱟ, ᱠᱚᱢᱮᱱᱴ ᱠᱟᱛᱮ ᱯᱮ ᱵᱟᱲᱟᱭ ᱦᱚᱪᱚᱭᱟ᱾ ᱱᱟᱥᱮ ᱱᱟᱥᱮᱧ ᱵᱷᱟᱡᱟ ᱧᱚᱜᱟ᱾ ᱯᱮᱸᱭᱟᱡᱽ ᱢᱟᱹᱨᱤᱪ ᱵᱷᱟᱡᱟᱭᱮᱱᱟ, ᱟᱫᱚ ᱢᱤᱫᱴᱟᱝ ᱦᱩᱰᱤᱧ ᱧᱚᱜ ᱴᱚᱢᱟᱴᱳᱧ ᱜᱮᱫ ᱟᱠᱟᱫᱼᱟ, ᱚᱱᱟ ᱴᱚᱢᱟᱴᱳ ᱜᱤᱧ ᱠᱷᱟᱸᱡᱚ ᱩᱛᱟᱹᱨᱟᱜ ᱠᱟᱱᱟ, ᱚᱱᱟ ᱠᱟᱹᱴᱤᱡ ᱤᱧ ᱵᱷᱟᱡᱟ ᱧᱚᱜ ᱦᱚᱪᱚᱭᱟ ᱟᱨ ᱵᱩᱞᱩᱝ ᱤᱧ ᱞᱟᱜᱟᱣ ᱩᱛᱟᱹᱨᱟᱜᱼᱟ᱾ ᱵᱩᱞᱩᱝ ᱫᱚ ᱡᱟᱦᱟᱸᱭ ᱡᱟᱦᱟᱸ ᱞᱮᱠᱟ ᱵᱚ ᱡᱚᱢᱟ, ᱤᱧ ᱦᱚᱸ ᱤᱧ ᱟᱫᱟᱜ ᱡᱟᱦᱟᱸ ᱞᱮᱠᱟᱧ ᱨᱟᱥᱮᱭᱟ, ᱤᱱᱠᱟᱹ ᱟᱫᱟᱜ ᱞᱮᱠᱟᱧ ᱵᱩᱞᱩᱝᱟᱜ ᱠᱟᱱᱟ, ᱵᱩᱞᱩᱝ ᱤᱧ ᱞᱟᱜᱟᱣᱟᱜ ᱠᱟᱱᱟ᱾ ᱥᱟᱥᱟᱝ ᱠᱚᱧ ᱞᱟᱜᱟᱣ ᱩᱛᱟᱹᱨᱟ᱾ ᱥᱟᱶᱛᱮ ᱴᱚᱢᱟᱴᱳ ᱦᱚᱸ ᱵᱚᱞᱚ ᱠᱟᱱᱟ᱾ ᱫᱟᱜ ᱤᱧ ᱞᱟᱜᱟᱣᱟᱜᱼᱟ, ᱞᱟᱴᱷᱟᱜ ᱠᱟᱱᱟ᱾ ᱫᱟᱜ ᱫᱚ ᱠᱟᱹᱡ ᱫᱷᱟᱨᱟ ᱜᱤᱧ ᱞᱟᱜᱟᱣᱟᱜ ᱠᱟᱱᱟ, ᱚᱱᱟ ᱫᱚ ᱢᱚᱥᱞᱟ ᱫᱷᱤᱨᱤ ᱨᱮᱱᱟᱜ, ᱫᱷᱤᱨᱤ ᱟᱹᱨᱩᱵ ᱫᱟᱜ ᱠᱟᱱᱟ᱾ ᱫᱷᱤᱨᱤ ᱨᱮ ᱢᱚᱥᱞᱟᱧ ᱨᱤᱫ ᱞᱮᱫᱟ, ᱚᱱᱟ ᱢᱚᱥᱞᱟ ᱞᱟᱴᱷᱟ ᱞᱮᱱᱟ, ᱚᱱᱟ ᱫᱟᱜ ᱜᱮ ᱠᱟᱹᱡ ᱫᱷᱟᱨᱟᱧ ᱞᱟᱜᱟᱣ ᱮᱫᱟ᱾ ᱚᱱᱟ ᱫᱚ ᱯᱳᱥᱛᱚᱧ ᱨᱤᱫ ᱠᱟᱜᱼᱟ, ᱯᱳᱥᱛᱚᱧ ᱞᱟᱜᱟᱣ, ᱚᱱᱟ ᱫᱚ ᱮᱠᱮᱱ ᱯᱳᱥᱛᱚ ᱠᱟᱱ ᱜᱮᱭᱟ᱾ ᱜᱷᱟᱱᱴᱟ ᱧᱚᱜᱟ, ᱥᱩᱱᱩᱢ ᱟᱨ ᱢᱚᱥᱞᱟ ᱟᱞᱟᱫᱟ ᱞᱮᱱᱠᱷᱟᱱ ᱟᱫᱚ ᱟᱹᱞᱩᱧ ᱠᱷᱟᱸᱡᱚᱭᱟ᱾ ᱚᱱᱟ ᱵᱷᱟᱡᱟ ᱢᱚᱥᱞᱟ ᱠᱟᱱᱟ ᱛᱚ, ᱟᱨ ᱵᱷᱟᱡᱟ ᱠᱟᱛᱮᱧ ᱜᱩᱸᱰᱟᱹ ᱟᱠᱟᱜᱼᱟ ᱜᱨᱟᱭᱱᱰᱟᱨ ᱨᱮ, ᱚᱱᱟᱛᱮ ᱟᱫᱚ ᱢᱟᱲᱟᱝ ᱨᱮᱫᱚ ᱵᱟᱹᱧ ᱞᱟᱜᱟᱣ ᱟᱠᱟᱜᱼᱟ, ᱟᱨᱛᱮᱧ ᱞᱟᱜᱟᱣᱟᱜ ᱠᱟᱱᱟ᱾ ᱱᱚᱣᱟ ᱫᱚ ᱡᱤᱨᱟᱹ ᱟᱨ ᱫᱷᱩᱱᱤᱭᱟᱹ ᱢᱤᱫᱴᱷᱮᱡ ᱤᱧ ᱜᱩᱸᱰᱟᱹ ᱟᱠᱟᱜᱼᱟ᱾ ᱚᱱᱟ ᱫᱚ ᱪᱷᱟᱫᱽ ᱨᱤᱧ ᱛᱟᱥᱮ ᱞᱮᱜᱼᱟ, ᱚᱴᱟᱝ ᱮᱱ ᱛᱤᱧᱟ, ᱢᱤᱫ ᱴᱷᱮᱱ ᱮᱱ ᱛᱤᱧᱟ, ᱟᱫᱚ ᱚᱱᱟᱛᱮ ᱟᱨᱦᱚᱧ ᱢᱤᱫᱴᱷᱮᱡ ᱜᱤᱧ ᱟᱹᱜᱩ ᱠᱮᱫ ᱛᱮ ᱟᱹᱨᱩᱵ ᱯᱷᱟᱨᱪᱟ ᱠᱟᱛᱮ ᱫᱚᱦᱲᱟ ᱟᱨᱦᱚᱧ ᱛᱟᱥᱮ ᱨᱚᱦᱚᱲ ᱠᱮᱫ ᱛᱤᱧ ᱜᱩᱸᱰᱟᱹ ᱠᱮᱫᱼᱟ᱾ ᱚᱱᱟᱛᱮ ᱟᱫᱚ ᱢᱤᱫᱴᱷᱮᱡ ᱜᱤᱧ ᱜᱩᱸᱰᱟᱹ ᱠᱟᱜᱼᱟ, ᱵᱟᱠᱷᱟᱡ ᱟᱞᱟᱫᱟ ᱟᱞᱟᱫᱟ ᱜᱤᱧ ᱜᱩᱸᱰᱟᱹᱭᱟ ᱩᱱᱫᱤᱱ ᱫᱚ᱾ ᱟᱫᱚ ᱚᱱᱟ ᱡᱤᱨᱟᱹ ᱟᱨ ᱫᱷᱩᱱᱤᱭᱟᱹᱧ ᱜᱷᱟᱱᱴᱟ ᱢᱮᱥᱟᱭᱟ᱾ ᱟᱫᱚ ᱟᱹᱞᱩᱧ ᱠᱷᱟᱸᱡᱚᱭᱟ ᱯᱮ᱾ ᱟᱹᱞᱩ ᱠᱟᱹᱴᱤᱡ ᱜᱷᱟᱱᱴᱟ ᱜᱷᱟᱱᱴᱟ ᱧᱚᱜᱟ, ᱟᱫᱚ ᱫᱟᱜ ᱤᱧ ᱞᱟᱜᱟᱣᱟ᱾ ᱟᱨ ᱦᱮᱰᱮᱡ ᱨᱟᱠᱟᱵ ᱞᱮᱱᱠᱷᱟᱱ ᱟᱫᱚ ᱦᱟᱹᱠᱩᱧ ᱠᱷᱟᱸᱡᱚ ᱠᱚᱣᱟ᱾ ᱦᱮᱰᱮᱡ ᱨᱟᱠᱟᱵ ᱮᱱᱟ, ᱴᱚᱠᱵᱚᱠ ᱦᱮᱰᱮᱡ ᱮᱱᱟ ᱫᱚᱢᱮ᱾ ᱟᱨ ᱱᱤᱛᱚᱜ ᱫᱚ ᱦᱟᱹᱠᱩᱧ ᱠᱷᱟᱸᱡᱚ ᱠᱚᱣᱟ᱾ ᱟᱨ ᱦᱟᱹᱠᱩ ᱠᱷᱟᱸᱡᱚ ᱠᱟᱛᱮ ᱵᱮᱥᱤ ᱜᱷᱟᱹᱲᱤᱡ ᱫᱚ ᱵᱟᱹᱧ ᱦᱮᱰᱮᱡ ᱠᱚᱣᱟ, ᱦᱟᱹᱠᱩ ᱫᱚ ᱡᱤᱞ ᱞᱮᱠᱟ ᱫᱚ ᱵᱟᱝ ᱦᱮᱰᱮᱡ ᱦᱩᱭᱩᱜᱼᱟ, ᱢᱤᱫ ᱜᱷᱟᱹᱲᱤᱡ ᱠᱷᱟᱱ ᱜᱮᱠᱚ ᱦᱩᱭᱩᱜᱼᱟ ᱱᱟᱦᱟᱜ᱾ ᱟᱨ ᱪᱮᱫ ᱞᱮᱠᱟ ᱯᱮ ᱧᱮᱞᱮᱜᱼᱟ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱟᱯᱮ ᱠᱚᱣᱟᱜ ᱠᱚᱢᱮᱱᱴ ᱠᱚᱧ ᱧᱟᱢ ᱞᱮᱠᱷᱟᱱ ᱤᱧ ᱦᱚᱸ ᱢᱤᱫᱴᱟᱝ ᱩᱛᱥᱟᱦᱚᱧ ᱧᱟᱢᱟ᱾ ᱟᱨᱦᱚᱸ ᱚᱱᱠᱟᱜᱮ ᱱᱟᱣᱟ ᱱᱟᱣᱟ ᱵᱷᱤᱰᱤᱭᱳ ᱟᱹᱜᱩ ᱠᱟᱛᱮ ᱟᱯᱮ ᱠᱚ ᱥᱟᱢᱟᱝ ᱨᱤᱧ ᱦᱤᱡᱩᱜᱼᱟ᱾ ᱟᱨ ᱯᱮ ᱠᱩᱥᱤᱭᱟᱜ ᱠᱷᱟᱱ ᱫᱚ ᱞᱟᱭᱤᱠ ᱯᱮ, ᱥᱮᱭᱟᱨ ᱯᱮ᱾ ᱢᱤᱫ ᱜᱷᱟᱹᱲᱤᱡ ᱦᱮᱰᱮᱡ ᱧᱚᱜᱟ, ᱟᱫᱚᱧ ᱟᱬᱜᱚᱭᱟ᱾ ᱦᱩᱭᱱᱟ, ᱟᱫᱚ ᱦᱮᱰᱮᱡ ᱦᱩᱭᱮᱱ ᱛᱤᱧᱟᱹ, ᱟᱫᱚᱧ ᱟᱬᱜᱚᱭᱟ᱾ ᱟᱨ ᱫᱷᱚᱱᱤᱭᱟᱹ ᱯᱟᱛᱟ ᱠᱟᱹᱴᱤᱡ ᱦᱮᱱᱟᱜᱼᱟ, ᱚᱱᱟ ᱫᱷᱚᱱᱤᱭᱟᱹ ᱯᱟᱛᱟᱧ ᱞᱟᱜᱟᱣᱟᱜ ᱛᱤᱧ ᱟᱬᱜᱚᱭᱟ᱾ ᱫᱷᱚᱱᱤᱭᱟᱹ ᱯᱟᱛᱟᱧ ᱞᱟᱜᱟᱣᱟᱜ ᱠᱟᱱᱟ᱾ ᱠᱚᱢ ᱜᱮᱭᱟ ᱫᱷᱚᱱᱤᱭᱟᱹ ᱯᱟᱛᱟ ᱦᱚᱸ, ᱱᱤᱱᱟᱹᱜ ᱜᱮ ᱛᱟᱦᱮᱸ ᱠᱟᱱ ᱛᱤᱧᱟᱹ, ᱤᱱᱟᱹᱜᱤᱧ ᱞᱟᱜᱟᱣᱟᱜ ᱠᱟᱱᱟ᱾ ᱟᱫᱚᱧ ᱤᱬᱤᱡᱟ ᱜᱮᱥ᱾